ᱥᱟᱱᱟᱢ ᱠᱷᱚᱱ ᱞᱟᱦᱟᱨᱮ ᱟᱵᱚᱨᱮᱱ ᱯᱨᱚᱵᱷᱩ ᱡᱤᱥᱩ ᱢᱟᱹᱥᱤ ᱥᱟᱨᱦᱟᱣ ᱤᱧ ᱮᱢᱟᱭ ᱠᱟᱱᱟ᱾ ᱮᱱᱛᱮ ᱩᱱᱤᱭᱟᱜ ᱫᱟᱭᱟ ᱟᱨ ᱫᱩᱞᱟᱹᱲ ᱟᱨ ᱩᱱᱤᱭᱟᱜ ᱫᱟᱭᱟ ᱫᱟᱱ ᱫᱚ ᱟᱵᱚ ᱠᱟᱹᱭ ᱜᱤᱫᱽᱨᱟᱹ ᱠᱚ ᱛᱟᱞᱟᱨᱮ ᱟᱹᱰᱤ ᱛᱮ ᱟᱥᱟᱢ ᱵᱤᱲ ᱜᱮᱭᱟ᱾ ᱟᱵᱚ ᱢᱟᱱᱣᱟ ᱠᱚ ᱨᱚᱲ ᱞᱟᱸᱫᱟ ᱛᱮ ᱤᱥᱚᱨ ᱵᱚᱱ ᱦᱤᱲᱤᱧ ᱫᱟᱲᱮᱣᱟᱭᱟ᱾ ᱟᱨ ᱥᱚᱢᱚᱭ ᱨᱮ ᱫᱤᱱ ᱠᱚ ᱫᱤᱱ ᱟᱵᱚᱣᱟᱜ ᱠᱟᱹᱢᱤ ᱨᱮ ᱵᱟᱹᱲᱛᱤ ᱥᱚᱢᱚᱭ ᱵᱚᱱ ᱦᱟᱛᱟᱣᱟ, ᱵᱤᱠᱚᱢ ᱤᱥᱚᱨᱟᱜ ᱫᱚ ᱵᱟᱝ᱾ ᱢᱮᱱᱠᱷᱟᱱ ᱟᱵᱚ ᱤᱥᱚᱨ ᱵᱚᱱ ᱦᱤᱲᱤᱧ ᱫᱮ ᱨᱮᱦᱚᱸ ᱤᱥᱚᱨ ᱵᱟᱭ ᱦᱤᱲᱤᱧ ᱠᱟᱜ ᱵᱚᱱ, ᱱᱤᱛᱚᱜ ᱤᱥᱚᱨ ᱥᱟᱨᱦᱟᱣ ᱤᱧ ᱮᱢᱟᱭ ᱠᱟᱱᱟ᱾ ᱵᱟᱲᱟᱭ ᱜᱮᱭᱟ ᱵᱚᱱ, ᱱᱚᱣᱟ ᱯᱟᱨᱚᱢᱮᱱ ᱚᱠᱛᱮ ᱫᱚ ᱟᱵᱚ ᱠᱟᱥᱛᱟᱣ ᱵᱤᱥᱚᱭ ᱵᱚᱱ ᱯᱟᱲᱦᱟᱣ ᱠᱮᱫᱟ, ᱟᱨ ᱠᱟᱥᱛᱟᱣ ᱵᱤᱥᱚᱭ ᱵᱚᱱ ᱥᱴᱟᱰᱤ ᱠᱮᱫᱟ ᱥᱮ ᱵᱚᱱ ᱪᱮᱫ ᱠᱮᱫᱟ ᱡᱮ ᱠᱟᱥᱛᱟᱣ ᱫᱚ ᱪᱮᱫᱟᱜ ᱡᱟᱹᱨᱩᱲᱟ᱾ ᱚᱸᱰᱮ ᱠᱷᱚᱱ ᱟᱵᱚ ᱯᱟᱸᱪᱴᱤ ᱯᱚᱭᱮᱱᱴ ᱵᱚᱱ ᱯᱟᱲᱦᱟᱣ ᱠᱮᱫᱟ, ᱟᱨ ᱪᱟᱨᱴᱤ ᱯᱚᱭᱮᱱᱴ ᱫᱚᱵᱚᱱ ᱢᱩᱪᱟᱹᱫ ᱠᱮᱫᱟ᱾ ᱟᱨ ᱚᱱᱟ ᱪᱟᱨᱴᱤ ᱯᱚᱭᱮᱱᱴ ᱠᱷᱚᱱ ᱯᱟᱹᱦᱤᱞ ᱯᱚᱭᱮᱱᱴ ᱨᱮᱫᱚ ᱵᱚᱱ ᱵᱟᱰᱟᱭ ᱡᱮ ᱟᱵᱚᱣᱟᱜ ᱠᱟᱥᱛᱟᱣ ᱥᱮᱫ ᱫᱚ ᱟᱵᱚ ᱫᱚ ᱤᱥᱚᱨ ᱥᱮᱫ ᱠᱷᱚᱱ ᱤᱠᱟᱹ ᱵᱚᱱ ᱧᱟᱢ ᱮᱫᱟ᱾ ᱟᱨ ᱫᱚᱥᱟᱨ ᱯᱚᱭᱮᱱᱴ ᱫᱚ ᱛᱟᱦᱮᱸ ᱞᱮᱱᱟ ᱡᱮ ᱟᱵᱚᱣᱟᱜ ᱠᱟᱥᱛᱟᱣ ᱥᱮᱫ ᱫᱚ ᱟᱵᱚ ᱫᱚ ᱱᱤᱫᱷᱟᱹᱱ ᱢᱚᱱᱟᱱᱮ ᱵᱮᱱᱟᱣ ᱵᱚᱱᱟ᱾ ᱟᱨ ᱛᱮᱥᱟᱨᱟᱜ ᱯᱚᱭᱮᱱᱴ ᱫᱚ ᱛᱟᱦᱮᱸ ᱞᱮᱱᱟ ᱡᱮ ᱟᱵᱚᱣᱟᱜ ᱠᱟᱥᱛᱟᱣ ᱥᱮᱫ ᱫᱚ ᱟᱵᱚ ᱫᱚ ᱠᱟᱹᱭ ᱠᱷᱚᱱᱮ ᱥᱟᱹᱫᱷᱤᱱ ᱵᱚᱱᱟ᱾ ᱟᱨ ᱪᱟᱨ ᱨᱮᱱᱟᱜ ᱯᱚᱭᱮᱱᱴ ᱫᱚ ᱛᱟᱦᱮᱸ ᱞᱮᱱᱟ ᱡᱮ ᱟᱵᱚᱣᱟᱜ ᱠᱟᱥᱛᱟᱣ ᱥᱮᱫ ᱛᱮ ᱟᱵᱚ ᱫᱚ ᱥᱚᱭᱛᱟᱱ ᱵᱚᱱ ᱞᱟᱜᱟ ᱧᱤᱨᱮ ᱠᱟᱱᱟ᱾ ᱟᱨ ᱛᱤᱦᱤᱧ ᱯᱟᱸᱪ ᱯᱚᱭᱮᱱᱴ ᱫᱚ, ᱢᱚᱬᱮ ᱯᱚᱭᱮᱱᱴ ᱫᱚ ᱱᱚᱣᱟ ᱫᱚ ᱡᱮ ᱟᱵᱚᱣᱟᱜ ᱠᱟᱥᱛᱟᱣ ᱥᱮᱫ ᱛᱮ ᱟᱵᱚ ᱫᱚ ᱯᱩᱨᱟᱹ ᱥᱟᱹᱵᱤᱛ ᱡᱤᱭᱚᱱᱮ ᱵᱤᱛᱟᱹᱣ ᱦᱚᱪᱚ ᱵᱚᱱᱟ ᱱᱚᱣᱟ ᱫᱷᱟᱹᱨᱛᱤ ᱨᱮ᱾ ᱛᱚ ᱟᱵᱚ ᱫᱷᱟᱹᱨᱛᱤ ᱨᱮᱱ ᱢᱟᱱᱣᱟ ᱠᱚ ᱯᱨᱚᱵᱷᱩ ᱡᱤᱥᱩ ᱢᱟᱹᱥᱤ ᱟᱵᱚ ᱥᱮᱫ ᱠᱷᱚᱱ ᱪᱮᱫ ᱮ ᱠᱷᱚᱡᱚᱜ ᱠᱟᱱᱟ, ᱚᱸᱰᱮ ᱵᱚᱱ ᱧᱮᱞᱟ ᱥᱚᱥᱛᱚᱨ ᱠᱷᱚᱱ᱾ ᱯᱟᱹᱦᱤᱞ ᱨᱮᱵᱚᱱ ᱧᱮᱞ ᱠᱷᱟᱡ ᱡᱮ ᱠᱟᱥᱛᱟᱣ ᱵᱮᱜᱚᱨ ᱛᱮ ᱢᱟᱱᱣᱟ ᱫᱚ ᱤᱥᱥᱚᱨ ᱵᱟᱠᱚ ᱧᱮᱞ ᱫᱟᱲᱮᱭᱟᱜᱼᱟ, ᱥᱮ ᱠᱟᱥᱛᱟᱣ ᱵᱮᱜᱚᱨ ᱛᱮ ᱢᱟᱱᱣᱟ ᱫᱚ ᱤᱥᱥᱚᱨ ᱥᱚᱸᱜᱮ ᱵᱟᱠᱚ ᱠᱟᱹᱢᱤ ᱫᱟᱲᱮᱭᱟᱜᱼᱟ, ᱥᱮ ᱤᱥᱥᱚᱨ ᱥᱚᱸᱜᱮ ᱵᱟᱠᱚ ᱡᱚᱝᱲᱟᱣ ᱫᱟᱲᱮᱭᱟᱜᱼᱟ, ᱥᱮ ᱤᱥᱥᱚᱨ ᱥᱚᱸᱜᱮ ᱡᱟᱦᱟᱱᱟᱜ ᱜᱮ ᱵᱟᱠᱚ ᱪᱤᱠᱟᱹ ᱫᱟᱲᱮᱭᱟᱜᱼᱟ ᱛᱤᱨᱮ ᱵᱟᱠᱚ ᱠᱟᱥᱛᱟᱣ ᱞᱮᱱᱠᱷᱟᱡ᱾ ᱥᱚᱥᱛᱚᱨ ᱯᱩᱛᱷᱤ ᱨᱮ ᱟᱵᱚ ᱱᱚᱰᱮ ᱢᱮᱛᱟ ᱵᱚᱱ ᱠᱟᱱᱟ, ᱰᱤᱴᱳᱱᱚᱢᱤ ᱯᱩᱛᱷᱤ ᱵᱚᱱ ᱧᱮᱞ ᱞᱮᱠᱷᱟᱡ 4 ᱦᱟᱹᱴᱤᱧ ᱨᱮᱭᱟᱜ 29 ᱨᱮ ᱢᱮᱱᱫᱟ, ᱟᱫᱚ ᱚᱸᱰᱮ ᱠᱷᱚᱱ ᱯᱨᱚᱵᱷᱩ ᱟᱯᱮᱨᱮᱱ ᱤᱥᱥᱚᱨ ᱯᱮ ᱧᱟᱢ ᱵᱟᱲᱟᱭ ᱠᱷᱟᱱ ᱫᱚᱯᱮ ᱧᱟᱢᱮ ᱜᱮᱭᱟ᱾ ᱠᱷᱟᱡᱩᱜ ᱟᱯᱮᱭᱟᱜ ᱜᱚᱴᱟ ᱢᱚᱱ ᱛᱮ ᱟᱨ ᱟᱯᱮᱭᱟᱜ ᱜᱚᱴᱟ ᱡᱤᱣᱤ ᱛᱮ ᱩᱱᱤ ᱯᱮ ᱧᱟᱢ ᱵᱟᱲᱟᱭᱮ᱾ ᱛᱚ ᱯᱩᱨᱟᱹ ᱢᱚᱱ, ᱯᱩᱨᱟᱹ ᱥᱟᱹᱵᱤᱛ ᱢᱚᱱ ᱥᱮ ᱯᱩᱨᱟᱹ ᱡᱤᱭᱚᱱ ᱱᱚᱣᱟ ᱫᱷᱟᱹᱨᱛᱤ ᱨᱮ ᱠᱷᱮᱢᱟᱣ ᱞᱟᱹᱜᱤᱫ ᱛᱚ ᱪᱮᱫ ᱪᱤᱠᱟᱹᱭ ᱦᱩᱭᱩᱜ ᱛᱟᱵᱚᱱᱟ ᱟᱵᱚ ᱫᱚ? ᱡᱮ ᱟᱵᱚᱣᱟᱜ ᱡᱤᱥᱩ ᱢᱟᱹᱥᱤ ᱫᱚ ᱜᱚᱴᱟ ᱢᱚᱱ ᱛᱮ ᱥᱮᱸᱫᱽᱨᱟᱭ ᱦᱩᱭᱩᱜ ᱛᱟᱵᱚᱱᱟ, ᱥᱮ ᱜᱚᱴᱟ ᱡᱤᱣᱤᱛ ᱥᱮᱸᱫᱽᱨᱟ ᱦᱩᱭᱩᱜ ᱛᱟᱵᱚᱱᱟ᱾ ᱱᱚᱰᱮ ᱢᱮᱱᱫᱟ, ᱟᱫᱚ ᱚᱸᱰᱮ ᱠᱷᱚᱱ ᱯᱨᱚᱵᱷᱩ ᱟᱯᱮᱨᱮᱱ ᱤᱥᱥᱚᱨ ᱧᱟᱢ ᱵᱟᱲᱟᱭ ᱠᱷᱟᱱ ᱫᱚᱯᱮ ᱧᱟᱢᱮᱭᱟ᱾ ᱠᱷᱟᱹᱡᱩᱜ ᱟᱯᱮ ᱜᱚᱴᱟ ᱢᱚᱱ ᱟᱨ ᱟᱯᱮᱭᱟᱜ ᱜᱚᱴᱟ ᱡᱤᱣᱤ ᱛᱮ ᱩᱱᱤ ᱯᱮ ᱧᱟᱢ ᱵᱟᱲᱟᱭᱟ᱾ ᱛᱮᱦᱮᱧ ᱟᱵᱚ ᱯᱨᱚᱵᱷᱩ ᱡᱤᱥᱩ ᱢᱮᱛᱟ ᱵᱚᱱ ᱠᱟᱱᱟ ᱥᱚᱥᱛᱚᱨ ᱠᱷᱚᱡ, ᱥᱮ ᱥᱚᱥᱛᱚᱨ ᱨᱮ ᱡᱮ ᱟᱵᱚ ᱯᱨᱚᱵᱷᱩ ᱡᱤᱥᱩ ᱢᱟᱹᱥᱤ ᱵᱚᱱ ᱧᱟᱢᱮ ᱠᱷᱟᱡ ᱡᱮ ᱜᱚᱴᱟ ᱢᱚᱱ ᱟᱨ ᱜᱚᱴᱟ ᱚᱱᱛᱚᱨ ᱛᱮ ᱥᱮᱸᱫᱽᱨᱟᱭ ᱦᱩᱭᱩᱜ ᱥᱮ ᱧᱟᱢ ᱵᱟᱲᱟᱭ ᱦᱩᱭᱩᱜ ᱛᱟᱵᱚᱱᱟ᱾ ᱫᱷᱟᱹᱨᱛᱤ ᱨᱮᱱ ᱢᱟᱱᱣᱟ ᱫᱚ ᱤᱥᱥᱚᱨ ᱜᱚᱴᱟ ᱢᱚᱱ ᱛᱮ ᱵᱟᱠᱚ ᱥᱮᱸᱫᱽᱨᱟᱭᱮᱫᱮ ᱠᱟᱱᱛᱮ, ᱜᱚᱴᱟ ᱢᱚᱱ ᱛᱮ ᱵᱟᱠᱚ ᱥᱮᱣᱟᱣᱟᱭ ᱠᱟᱱᱛᱮ, ᱜᱚᱴᱟ ᱢᱚᱱ ᱛᱮ ᱤᱥᱥᱚᱨ ᱵᱟᱠᱚ ᱢᱟᱱᱚᱛ ᱫᱤ ᱥᱮᱫ ᱛᱮ ᱫᱷᱟᱹᱨᱛᱤ ᱨᱮᱫᱚ ᱛᱤᱦᱤᱧ ᱥᱟᱨᱟᱯ ᱯᱟᱲᱟᱣ ᱟᱠᱟᱱᱟ, ᱫᱷᱟᱹᱨᱛᱤ ᱨᱮᱱ ᱫᱚ ᱛᱤᱦᱤᱧ ᱜᱩᱡᱩᱜ ᱵᱚᱞᱚ ᱟᱠᱟᱱᱟ, ᱥᱮ ᱫᱷᱟᱹᱨᱛᱤ ᱨᱮᱱ ᱦᱚᱲ ᱫᱚ ᱛᱤᱦᱤᱧ ᱢᱩᱦᱤᱱ ᱢᱩᱥᱠᱤᱞ ᱦᱟᱨᱚᱱ ᱛᱟᱠᱞᱤᱯ ᱨᱮᱠᱚ ᱯᱟᱲᱟᱣ ᱟᱠᱟᱱᱟ᱾ ᱮᱱᱛᱮ ᱤᱥᱥᱚᱨ ᱜᱚᱴᱟ ᱢᱚᱱ ᱛᱮ ᱩᱱᱠᱩ ᱫᱚ ᱵᱟᱠᱚ ᱧᱟᱢ ᱵᱟᱲᱟᱭᱮᱫᱮᱭᱟ ᱥᱮ ᱵᱟᱠᱚ ᱥᱮᱸᱫᱽᱨᱟᱭᱮᱫᱮᱭᱟ ᱮᱠᱮᱱ ᱱᱤᱭᱚᱢ ᱛᱮ᱾ ᱟᱨ ᱱᱚᱰᱮ ᱟᱨᱦᱚᱸ ᱵᱚᱱ ᱧᱮᱞ ᱞᱮᱠᱷᱟᱡ ᱡᱮ ᱰᱤᱴᱳᱱᱚᱢᱤ ᱯᱩᱛᱷᱤ 6 ᱦᱟᱹᱴᱤᱧ ᱨᱮᱭᱟᱜ 5 ᱨᱮ ᱱᱚᱰᱮ ᱦᱚᱸ ᱟᱹᱰᱤ ᱢᱚᱡᱽ ᱠᱟᱛᱷᱟᱭ ᱢᱮᱱᱫᱟ, ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱢᱚᱱ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱫᱟᱲᱮ ᱛᱮᱢ ᱫᱩᱞᱟᱹᱲᱮᱭᱟ᱾ ᱥᱚᱥᱛᱚᱨ ᱯᱩᱛᱷᱤ ᱨᱮ ᱯᱨᱚᱵᱷᱩ ᱡᱤᱥᱩ ᱢᱟᱹᱥᱤ ᱤᱥᱨᱟᱭᱮᱞ ᱠᱚ ᱢᱮᱛᱟ ᱠᱚ ᱠᱟᱱ ᱛᱟᱦᱮᱱᱟ ᱡᱮ ᱜᱚᱴᱟ ᱢᱚᱱ ᱛᱮ ᱥᱮ ᱜᱚᱴᱟ ᱡᱤᱣᱤ ᱛᱮ ᱡᱮᱢᱚᱱ ᱥᱮ ᱡᱤᱥᱩ ᱢᱟᱹᱥᱤ ᱠᱚ ᱫᱩᱞᱟᱹᱲᱮ᱾ ᱛᱤᱦᱤᱧ ᱟᱵᱚ ᱦᱚᱸ ᱟᱛᱢᱤᱠ ᱞᱮᱠᱟ ᱥᱮᱫ ᱛᱮ ᱟᱛᱢᱤᱠ ᱤᱥᱨᱟᱭᱮᱞ ᱠᱚ ᱠᱟᱱᱟ ᱵᱚᱱ᱾ ᱩᱱ ᱚᱠᱛᱮ ᱩᱱᱠᱩ ᱤᱥᱨᱟᱭᱮᱞ ᱠᱚᱫᱚ ᱚᱱᱟ ᱢᱤᱥᱚᱨ ᱫᱤᱥᱚᱢ ᱠᱷᱚᱱ ᱩᱱᱠᱩ ᱫᱚ ᱠᱟᱱᱟᱱ ᱫᱤᱥᱚᱢ ᱠᱚ ᱪᱟᱞᱟᱜ ᱠᱟᱱ ᱛᱟᱦᱮᱱᱟ᱾ ᱟᱨ ᱠᱟᱱᱟᱱ ᱫᱤᱥᱚᱢ ᱛᱮ ᱪᱟᱞᱟᱜ ᱚᱠᱛᱮ ᱨᱮ ᱯᱨᱚᱵᱷᱩ ᱡᱤᱥᱩ ᱢᱟᱹᱥᱤ ᱫᱚ ᱩᱱᱠᱩᱭ ᱢᱮᱛᱟ ᱠᱚ ᱛᱟᱦᱮᱱᱟ ᱡᱮᱢᱚᱱ ᱜᱚᱴᱟ ᱢᱚᱱ ᱛᱮ ᱥᱮ ᱜᱚᱴᱟ ᱡᱤᱣᱤ ᱛᱮ ᱡᱮᱢᱚᱱ ᱤᱥᱚᱨ ᱠᱚ ᱫᱩᱞᱟᱹᱲᱮ᱾ ᱛᱮᱦᱮᱧ ᱟᱵᱚ ᱱᱚᱣᱟ ᱫᱷᱟᱹᱨᱛᱤ ᱠᱟᱱᱟᱱ ᱫᱤᱥᱚᱢ ᱠᱷᱚᱱ ᱥᱮᱨᱢᱟ ᱠᱟᱱᱟᱱ ᱫᱤᱥᱚᱢ ᱵᱚᱱ ᱪᱟᱞᱟᱜ ᱠᱟᱱᱟ᱾ ᱟᱨ ᱩᱱ ᱚᱠᱛᱮ ᱨᱮᱜᱮ ᱯᱨᱚᱵᱷᱩ ᱡᱤᱥᱩ ᱢᱟᱹᱥᱤ ᱟᱵᱚᱭ ᱢᱮᱛᱟ ᱵᱚᱱ ᱠᱟᱱᱟᱭ ᱡᱮ ᱜᱚᱴᱟ ᱢᱚᱱ ᱛᱮ ᱥᱮ ᱜᱚᱴᱟ ᱡᱤᱣᱤ ᱛᱮ ᱤᱥᱚᱨ ᱫᱩᱞᱟᱹᱲᱮ ᱦᱩᱭᱩᱜ ᱛᱟᱵᱚᱱᱟ᱾ ᱯᱩᱨᱟᱹ ᱠᱟᱥᱛᱟ ᱥᱮ ᱯᱩᱨᱟᱹ ᱥᱟᱹᱵᱤᱛ ᱡᱤᱭᱚᱱ ᱟᱵᱚ ᱡᱤᱣᱮᱫᱚᱜ ᱦᱩᱭᱩᱜ ᱛᱟᱵᱚᱱᱟ ᱫᱷᱟᱹᱨᱛᱤ ᱨᱮ᱾ ᱮᱱᱛᱮ ᱟᱫᱷᱟ ᱟᱫᱷᱟ ᱫᱚ ᱵᱟᱝ, ᱡᱟᱦᱟᱸᱭ ᱢᱟᱱᱣᱟ ᱜᱮ ᱫᱷᱟᱹᱨᱛᱤ ᱨᱮ ᱟᱫᱷᱟ ᱟᱫᱷᱟ ᱫᱚ ᱵᱟᱭ ᱠᱩᱥᱤᱭᱟᱜᱼᱟ ᱡᱮ ᱤᱧ ᱟᱫᱷᱟ ᱥᱟᱯᱳᱨᱴ ᱤᱧ ᱢᱮ ᱟᱨ ᱦᱟᱹᱱᱤ ᱟᱫᱷᱟ ᱥᱟᱯᱳᱨᱴ ᱮᱢ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱚᱛᱞᱚᱵ ᱢᱤᱫᱴᱮᱡ ᱢᱟᱱᱣᱟ ᱫᱚ ᱵᱟᱨᱭᱟ ᱞᱟᱹᱣᱠᱟᱹ ᱨᱮ ᱚᱦᱚ ᱜᱮ ᱫᱮᱡ ᱫᱟᱲᱮᱭᱟᱜᱼᱟ, ᱛᱚ ᱢᱤᱫᱴᱮᱡ ᱢᱟᱱᱣᱟ ᱫᱚ ᱵᱟᱨᱭᱟ ᱢᱟᱥᱴᱟᱨ ᱫᱚ ᱵᱟᱭ ᱥᱮᱣᱟ ᱫᱟᱲᱮᱭᱟᱠᱤᱱᱟ, ᱥᱮ ᱵᱟᱨᱭᱟ ᱜᱩᱨᱩ ᱫᱚ ᱵᱟᱭ ᱥᱮᱣᱟ ᱫᱟᱲᱮᱭᱟᱠᱤᱱᱟ᱾ ᱛᱮᱦᱮᱧ ᱟᱵᱚᱨᱮᱱ ᱢᱤᱫᱴᱮᱡ ᱜᱩᱨᱩ ᱠᱟᱱ ᱜᱮᱭᱟ ᱤᱥᱥᱚᱨ, ᱟᱨ ᱤᱥᱥᱚᱨ ᱵᱟᱵᱩ ᱥᱚᱥᱛᱚᱨ ᱨᱮ ᱢᱮᱛᱟ ᱵᱚᱱ ᱠᱟᱱᱟ ᱡᱮ ᱟᱵᱚ ᱜᱚᱴᱟ ᱢᱚᱱ ᱥᱮ ᱜᱚᱴᱟ ᱡᱤᱣᱟᱱ ᱛᱮ ᱟᱵᱚ ᱫᱚ ᱯᱨᱚᱵᱷᱩ ᱡᱤᱥᱩ ᱢᱟᱹᱥᱤ ᱧᱟᱢᱮ ᱦᱩᱭᱩᱜ ᱛᱟᱵᱚᱱᱟ, ᱥᱮ ᱥᱮᱸᱫᱽᱨᱟᱭ ᱦᱩᱭᱩᱜ ᱛᱟᱵᱚᱱᱟ, ᱥᱮ ᱰᱩᱸᱰᱷᱟᱣ ᱦᱩᱭᱩᱜ ᱛᱟᱵᱚᱱᱟ, ᱥᱮ ᱥᱚᱥᱛᱚᱨ ᱨᱮ ᱩᱱᱤ ᱥᱮᱸᱫᱽᱨᱟᱭ ᱦᱩᱭᱩᱜ ᱛᱟᱵᱚᱱᱟ᱾ ᱛᱮᱦᱮᱧ ᱫᱷᱟᱹᱨᱛᱤ ᱨᱮᱱ ᱢᱟᱱᱣᱟ ᱠᱚ ᱟᱵᱚ ᱯᱨᱚᱵᱷᱩ ᱡᱤᱥᱩ ᱢᱟᱹᱥᱤ ᱟᱵᱚ ᱜᱚᱴᱟ ᱢᱚᱱ ᱛᱮ ᱥᱮᱸᱫᱽᱨᱟᱭ ᱦᱩᱭᱩᱜ ᱛᱟᱵᱚᱱᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱟᱵᱚᱭ ᱠᱟᱥᱛᱟᱣᱮ ᱢᱮᱛᱟ ᱵᱚᱱ ᱠᱟᱱᱟ᱾ ᱯᱩᱨᱟᱹ ᱠᱟᱥᱛᱟᱣ ᱡᱤᱭᱚᱱ, ᱟᱵᱚ ᱠᱟᱥᱛᱟᱣ ᱡᱤᱭᱚᱱ ᱫᱷᱟᱹᱨᱛᱤ ᱨᱮ ᱡᱤᱣᱮᱫᱚᱜ ᱦᱩᱭᱩᱜ ᱛᱟᱵᱚᱱᱟ᱾ ᱡᱮᱢᱚᱱ ᱵᱚᱱ ᱠᱟᱥᱛᱟᱣ ᱞᱮᱱᱠᱷᱟᱡ ᱟᱵᱚ ᱯᱩᱨᱟᱹ ᱢᱚᱱ ᱫᱚ ᱡᱤᱥᱩ ᱢᱟᱹᱥᱤ ᱵᱚᱱ ᱮᱢ ᱫᱟᱲᱮᱭᱟᱭ ᱠᱟᱱᱟ᱾ ᱟᱵᱚ ᱯᱩᱨᱟᱹ ᱢᱚᱱ ᱫᱚ, ᱯᱩᱨᱟᱹ ᱥᱟᱹᱵᱤᱛ ᱢᱚᱱ ᱫᱚ ᱡᱤᱥᱩ ᱢᱟᱹᱥᱤ ᱥᱚᱸᱜᱮ ᱟᱵᱚ ᱵᱚᱱ ᱵᱤᱛᱟᱹᱣ ᱫᱟᱲᱮᱭᱟᱜ ᱠᱟᱱᱟ᱾ ᱥᱚᱥᱛᱚᱨ ᱨᱮᱵᱚᱱ ᱧᱮᱞ ᱞᱮᱠᱷᱟᱡ, ᱥᱟᱩᱞ ᱵᱚᱱ ᱧᱮᱞ ᱞᱮᱠᱷᱟᱡ, ᱯᱨᱚᱛᱷᱚᱢ ᱨᱮᱫᱚ ᱩᱱᱤ ᱠᱷᱨᱤᱥᱴᱟᱱ ᱠᱚ, ᱤᱥᱥᱚᱨ ᱨᱮᱱ ᱦᱚᱲ ᱠᱚ ᱥᱟᱱᱛᱟᱣᱮᱫ ᱠᱚ ᱛᱟᱦᱮᱱᱟ᱾ ᱢᱮᱱᱠᱷᱟᱱ ᱢᱩᱪᱟᱹᱫ ᱨᱮ ᱛᱤᱨᱮ ᱠᱟᱥᱛᱟᱣ ᱮᱱ, ᱛᱤᱨᱮ ᱢᱚᱱᱮ ᱟᱹᱪᱩᱨ ᱠᱮᱫ, ᱛᱤᱨᱮ ᱤᱥᱥᱚᱨ ᱵᱟᱭ ᱟᱛᱟᱝ ᱠᱮᱫᱮ, ᱛᱤᱨᱮ ᱤᱥᱥᱚᱨ ᱜᱚᱴᱟ ᱢᱚᱱ ᱛᱮ ᱟᱛᱟᱝ ᱠᱮᱫᱮ, ᱩᱱ ᱨᱮᱫᱚ ᱤᱥᱥᱚᱨ ᱨᱮᱱ ᱦᱚᱲ ᱫᱚ ᱵᱟᱭ ᱥᱟᱱᱛᱟᱣᱮᱫ ᱠᱚ ᱛᱟᱦᱮᱱᱟ᱾ ᱩᱱ ᱨᱮᱫᱚ ᱤᱥᱥᱚᱨ ᱨᱮᱱ ᱦᱚᱲ ᱠᱚ ᱥᱟᱱᱛᱟᱣ ᱵᱟᱹᱜᱤ ᱠᱮᱫᱟ᱾ ᱵᱤᱪ ᱠᱷᱚᱱ ᱤᱥᱥᱚᱨ ᱨᱮᱱ ᱦᱚᱲ ᱫᱟᱭᱟᱭ ᱮᱦᱚᱵ ᱠᱮᱫᱟ, ᱤᱥᱥᱚᱨ ᱨᱮᱱ ᱦᱚᱲ ᱪᱮᱛᱟᱱ ᱨᱮ ᱫᱩᱞᱟᱹᱲ ᱮ ᱮᱦᱚᱵ ᱠᱮᱫᱟ, ᱤᱥᱥᱚᱨ ᱨᱮᱱ ᱦᱚᱲ ᱪᱮᱛᱟᱱ ᱨᱮ ᱤᱥᱥᱚᱨᱟᱜ ᱫᱩᱞᱟᱹᱲ ᱠᱟᱛᱷᱟ ᱠᱚ ᱯᱟᱥᱱᱟᱣ ᱟᱨ ᱯᱚᱯᱨᱚᱪᱟᱨ ᱮᱦᱚᱵ ᱠᱮᱫᱟ᱾ ᱛᱮᱦᱮᱧ ᱟᱵᱚ ᱯᱟᱥᱮ ᱤᱥᱥᱚᱨᱟᱜ ᱡᱤᱣᱤ ᱥᱮ ᱤᱥᱥᱚᱨᱟᱜ ᱡᱤᱭᱚᱱ ᱚᱠᱟᱴᱟᱜ ᱵᱚᱱ ᱧᱟᱢ ᱠᱟᱜ, ᱤᱥᱥᱚᱨᱟᱜ ᱡᱤᱭᱚᱱ ᱚᱠᱟᱴᱟᱜ ᱫᱟᱭᱟ ᱫᱟᱱ ᱵᱚᱱ ᱧᱟᱢ ᱠᱟᱜ, ᱚᱱᱟ ᱯᱟᱥᱮ ᱵᱚᱱ ᱥᱟᱱᱛᱟᱣᱮᱫ ᱛᱟᱦᱮᱱᱟ ᱵᱟᱹᱲᱤᱡ ᱡᱚᱢ ᱧᱩ ᱛᱮ, ᱵᱟᱹᱲᱤᱡ ᱨᱚᱲ ᱞᱟᱸᱫᱟ, ᱵᱟᱹᱲᱤᱡ ᱦᱩᱫᱤᱥ ᱥᱮᱫ ᱛᱮ, ᱵᱟᱹᱲᱤᱡ ᱠᱟᱹᱢᱤ ᱥᱮᱫ ᱛᱮ ᱤᱥᱥᱚᱨᱟᱜ ᱢᱚᱱ ᱥᱮ ᱤᱥᱥᱚᱨᱟᱜ ᱚᱠᱟᱴᱟᱜ ᱡᱤᱭᱚᱱ, ᱚᱠᱟᱴᱟᱜ ᱟᱵᱚᱭ ᱮᱢ ᱠᱟᱜ ᱵᱚᱱ ᱥᱟᱦᱮᱫ, ᱚᱱᱟ ᱯᱟᱥᱮ ᱵᱚᱱ ᱱᱚᱥᱴᱚᱭᱮᱫ ᱛᱟᱦᱮᱱᱟ, ᱚᱱᱟ ᱯᱟᱥᱮ ᱵᱚᱱ ᱥᱟᱱᱛᱟᱣᱮᱫ ᱛᱟᱦᱮᱱᱟ᱾ ᱢᱮᱱᱠᱷᱟᱱ ᱡᱩᱫᱤ ᱵᱚᱱ ᱠᱟᱥᱛᱟᱣ ᱠᱟᱱ ᱠᱷᱟᱡ, ᱛᱮᱦᱮᱧ ᱡᱩᱫᱤ ᱥᱮᱨᱢᱟ ᱨᱟᱡᱽ ᱵᱚᱱ ᱧᱮᱞ ᱦᱚᱨᱮᱫ ᱠᱟᱱ ᱠᱷᱟᱡ, ᱡᱩᱫᱤ ᱥᱮᱨᱢᱟ ᱨᱟᱡᱽ ᱵᱚᱞᱚᱜ ᱥᱟᱱᱟᱭᱮᱫ ᱵᱚᱱ ᱠᱷᱟᱡ ᱫᱚ, ᱛᱚ ᱛᱮᱦᱮᱧ ᱟᱵᱚ ᱚᱱᱟ ᱠᱟᱥᱛᱟᱣ ᱦᱩᱭᱩᱜ ᱛᱟᱵᱚᱱᱟ᱾ ᱟᱨ ᱚᱱᱟ ᱤᱥᱥᱚᱨᱟᱜ ᱢᱚᱱ, ᱤᱥᱥᱚᱨᱟᱜ ᱫᱟᱭᱟ ᱫᱟᱱ, ᱚᱠᱟᱴᱟᱜ ᱫᱟᱱ ᱡᱤᱭᱚᱱᱮ ᱮᱢ ᱠᱟᱜ ᱵᱚᱱ, ᱚᱱᱟ ᱥᱟᱱᱛᱟᱣ ᱵᱮᱜᱚᱨ ᱛᱮ ᱚᱱᱟ ᱫᱩᱞᱟᱹᱲ ᱦᱩᱭᱩᱜ ᱛᱟᱵᱚᱱᱟ, ᱚᱱᱟ ᱫᱟᱭᱟ ᱦᱩᱭᱩᱜ ᱛᱟᱵᱚᱱᱟ, ᱚᱱᱟ ᱡᱚᱛᱚᱱ ᱦᱩᱭᱩᱜ ᱛᱟᱵᱚᱱᱟ, ᱟᱨ ᱚᱱᱟ ᱥᱟᱯᱲᱟᱣ ᱦᱩᱭᱩᱜ ᱛᱟᱵᱚᱱᱟ᱾ ᱪᱮᱫ ᱞᱮᱠᱟᱛᱮ ᱤᱥᱥᱚᱨᱟᱜ ᱥᱮᱨᱢᱟ ᱡᱤᱭᱚᱱ ᱨᱮ ᱥᱮᱴᱮᱨᱚᱜᱼᱟ ᱢᱮᱱᱛᱮ, ᱪᱮᱫ ᱞᱮᱠᱟᱛᱮ ᱤᱥᱥᱚᱨᱟᱜ ᱥᱮᱨᱢᱟ ᱡᱤᱭᱚᱱ ᱵᱚᱱ ᱥᱮᱴᱮᱨᱚᱜᱼᱟ ᱢᱮᱱᱛᱮ᱾ ᱛᱮᱦᱮᱧ ᱥᱚᱥᱛᱚᱨ ᱨᱮ ᱟᱵᱚ ᱯᱨᱚᱵᱷᱩ ᱡᱤᱥᱩ ᱢᱟᱹᱥᱤ ᱱᱚᱣᱟ ᱜᱮ ᱢᱮᱛᱟ ᱵᱚᱱ ᱠᱟᱱᱟ ᱡᱮ ᱟᱵᱚ ᱫᱷᱟᱹᱨᱛᱤ ᱨᱮᱱ ᱢᱟᱱᱣᱟ ᱠᱚᱫᱚ ᱠᱟᱥᱛᱟᱣ ᱦᱩᱭᱩᱜ ᱛᱟᱵᱚᱱᱟ᱾ ᱟᱨ ᱠᱟᱥᱛᱟᱣ ᱞᱟᱹᱜᱤᱫ ᱥᱚᱥᱛᱚᱨ ᱯᱩᱛᱷᱤ ᱮᱢ ᱦᱚᱪᱚ ᱠᱟᱱᱟ᱾ ᱟᱨ ᱠᱟᱥᱛᱟᱣ ᱢᱚᱛᱞᱚᱵ ᱡᱮ ᱫᱷᱟᱹᱨᱛᱤ ᱠᱷᱚᱡ ᱵᱷᱮᱜᱟᱨ, ᱠᱟᱥᱛᱟᱣ ᱢᱚᱛᱞᱚᱵ ᱵᱟᱹᱲᱤᱡᱟᱜ ᱠᱷᱚᱡ ᱵᱷᱮᱜᱟᱨ, ᱠᱟᱥᱴᱚᱢ ᱢᱚᱛᱞᱚᱵ ᱤᱥᱥᱚᱨ ᱥᱮᱫ ᱵᱮᱸᱜᱮᱫ, ᱠᱟᱥᱴᱚᱢ ᱢᱚᱛᱞᱚᱵ ᱤᱥᱥᱚᱨ ᱦᱚᱨᱚᱜ ᱜᱮ ᱟᱨ ᱤᱥᱥᱚᱨᱟᱜ ᱦᱩᱠᱩᱢ ᱞᱮᱠᱟ ᱪᱟᱞᱟᱜ᱾ ᱟᱨ ᱤᱥᱥᱚᱨ ᱪᱮᱫ ᱢᱮᱱᱮᱫ ᱠᱟᱱ, ᱚᱱᱟ ᱞᱮᱠᱟ ᱟᱸᱡᱚᱢ ᱦᱩᱭᱩᱜ ᱛᱟᱵᱚᱱᱟ᱾ ᱛᱤᱦᱤᱧ ᱫᱷᱟᱹᱨᱛᱤ ᱨᱮᱱ ᱢᱟᱱᱣᱟ ᱚᱠᱚᱭ ᱵᱟᱭ ᱠᱟᱥᱴᱟᱣ, ᱩᱱᱤ ᱫᱚ ᱤᱥᱥᱚᱨ ᱵᱟᱭ ᱧᱮᱞ ᱛᱤᱭᱳᱜ ᱫᱟᱲᱮᱭᱟᱜᱼᱟ, ᱩᱱᱤ ᱫᱚ ᱥᱮᱨᱢᱟ ᱨᱮ ᱵᱟᱭ ᱧᱮᱞ ᱛᱤᱭᱳᱜᱟ᱾ ᱛᱤᱦᱤᱧ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱱᱟᱹᱜ ᱱᱚᱣᱟ ᱤᱭᱩᱴᱩᱵᱽ ᱥᱳᱥᱟᱞ ᱢᱤᱰᱤᱭᱟ ᱢᱤᱱᱤᱥᱴᱨᱤ ᱨᱮ ᱯᱮ ᱥᱮᱞᱮᱫ ᱠᱟᱱ, ᱛᱤᱱᱟᱹᱜ ᱤᱧᱟᱹᱜ ᱵᱷᱤᱰᱤᱭᱳ ᱯᱮ ᱧᱮᱞᱮᱫ ᱠᱟᱱ, ᱫᱮᱞᱟ ᱵᱚᱱ ᱠᱟᱥᱴᱟᱣ, ᱫᱮᱞᱟ ᱵᱚᱱ ᱵᱚᱫᱚᱞᱚᱜ, ᱫᱮᱞᱟ ᱫᱷᱟᱹᱨᱛᱤ ᱨᱮᱭᱟᱜ ᱠᱷᱚᱱ ᱵᱚᱱ ᱩᱰᱩᱠ ᱠᱚᱜ, ᱟᱨ ᱟᱵᱚ ᱢᱚᱱ ᱥᱮᱨᱢᱟ ᱥᱮᱫ ᱵᱚᱱ ᱟᱹᱜᱩᱭ ᱢᱟ᱾ ᱟᱨ ᱩᱱᱤ ᱥᱟᱩᱞ ᱪᱮᱫ ᱞᱮᱠᱟ ᱠᱟᱥᱛᱟᱣ ᱮᱱ, ᱪᱮᱫ ᱞᱮᱠᱟ ᱤᱥᱥᱚᱨ ᱨᱮᱱ ᱦᱚᱲ ᱠᱚ ᱥᱟᱱᱛᱟᱣ ᱮ ᱵᱟᱹᱜᱤ ᱠᱮᱫ, ᱟᱵᱚ ᱦᱚᱸ ᱟᱵᱚ ᱤᱥᱥᱚᱨᱟᱜ ᱢᱚᱱ, ᱚᱠᱟᱴᱟᱜ ᱤᱥᱥᱚᱨᱟᱜ ᱫᱟᱭᱟ ᱫᱟᱱ, ᱚᱠᱟᱴᱟᱜ ᱡᱤᱭᱚᱱᱮ ᱮᱢ ᱠᱟᱜ ᱵᱚᱱ, ᱚᱱᱟ ᱡᱮᱢᱚᱱ ᱥᱟᱱᱛᱟᱣ ᱵᱚᱱ ᱵᱟᱹᱜᱤ, ᱢᱮᱱ ᱵᱤᱪ ᱠᱚ ᱢᱟᱱᱮ ᱫᱟᱭᱟ, ᱫᱩᱞᱟᱹᱲ ᱟᱨ ᱡᱚᱛᱚᱱ ᱵᱚᱱ ᱪᱮᱫ, ᱟᱨ ᱚᱱᱠᱟ ᱥᱮᱫ ᱛᱮᱜᱮ ᱵᱚᱱ ᱵᱩᱡᱷᱟᱹᱣ ᱫᱟᱲᱮᱭᱟᱜᱼᱟ, ᱚᱱᱠᱟ ᱥᱮᱫ ᱛᱮᱜᱮ ᱵᱚᱱ ᱢᱮᱱ ᱫᱟᱲᱮᱭᱟᱜᱼᱟ ᱡᱮ ᱤᱧ ᱫᱚᱧ ᱠᱟᱥᱛᱟᱣ ᱠᱟᱱᱟ, ᱡᱮ ᱤᱧ ᱫᱚᱧ ᱵᱚᱫᱚᱞ ᱠᱟᱱᱟ ᱢᱮᱱᱛᱮ, ᱡᱮ ᱱᱤᱛᱚᱜ ᱤᱧ ᱫᱚ ᱤᱥᱥᱚᱨᱟᱜ ᱡᱤᱭᱚᱱ ᱚᱠᱟᱴᱟᱜ ᱮᱢ ᱠᱟᱣᱫᱤᱧ, ᱚᱱᱟ ᱡᱮᱢᱚᱱᱤᱧ ᱡᱚᱛᱚᱱ, ᱚᱱᱟ ᱡᱮᱢᱚᱱ ᱤᱥᱥᱚᱨᱟᱜ ᱥᱟᱱᱟ ᱞᱮᱠᱟ ᱡᱮᱢᱚᱱ ᱡᱤᱣᱮᱫ ᱫᱚ, ᱤᱥᱥᱚᱨᱟᱜ ᱥᱟᱱᱟ ᱞᱮᱠᱟ ᱡᱮᱢᱚᱱ ᱫᱷᱟᱹᱨᱛᱤ ᱨᱮᱧ ᱠᱷᱮᱢᱟᱣ᱾ ᱟᱥᱚᱜ ᱠᱟᱱᱟ ᱯᱮ ᱱᱚᱣᱟ ᱠᱟᱛᱷᱟ, ᱤᱥᱥᱚᱨᱟᱜ ᱠᱟᱛᱷᱟ ᱯᱮ ᱟᱸᱡᱚᱢ ᱠᱮᱫᱟ ᱟᱨ ᱯᱮ ᱯᱟᱥᱮᱡ ᱯᱮ ᱵᱩᱡᱷᱟᱹᱣ ᱠᱮᱫᱟ᱾ ᱛᱚ ᱤᱥᱥᱚᱨ ᱟᱯᱮ ᱥᱟᱱᱟᱢ ᱠᱚ ᱜᱚᱲᱚ ᱟᱨ ᱵᱷᱚᱨ ᱯᱮ ᱢᱟ, ᱟᱨ ᱵᱟᱧᱪᱟᱣ ᱛᱟᱦᱮᱱ ᱯᱮ, ᱠᱷᱩᱥᱤ ᱨᱟᱹᱥᱠᱟᱹ ᱛᱟᱦᱮᱱ ᱯᱮ, ᱤᱥᱥᱚᱨ ᱥᱟᱨᱦᱟᱣ ᱯᱮ, ᱤᱥᱥᱚᱨ ᱥᱚᱸᱜᱮ ᱥᱚᱢᱚᱭ ᱵᱤᱛᱟᱹᱣ ᱯᱮ ᱡᱟᱣᱜᱮ, ᱟᱨ ᱮᱸᱰᱮᱠᱷᱟᱱ ᱟᱯᱮ ᱠᱟᱥᱛᱟᱣ ᱡᱤᱭᱚᱱ ᱯᱮ ᱵᱤᱛᱟᱹᱣ ᱫᱟᱲᱮᱭᱟᱜᱼᱟ, ᱚᱱᱠᱟ ᱥᱮᱫ ᱛᱮ ᱥᱮᱨᱢᱟ ᱴᱷᱚᱱᱚᱠ ᱯᱮ ᱥᱮᱴᱮᱨ ᱫᱟᱲᱮᱭᱟᱜᱼᱟ᱾ ᱤᱥᱥᱚᱨ ᱟᱯᱮ ᱜᱚᱲᱚ ᱟᱨ ᱵᱷᱚᱨ ᱯᱮ ᱢᱟ᱾ ᱟᱢᱮᱱ᱾